ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱳᱭᱞᱳ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱟᱯᱮ ᱠᱚ ᱢᱟᱲᱟᱝ ᱛᱮ ᱟᱨ ᱢᱤᱫᱴᱟᱝ ᱱᱟᱣᱟ ᱴᱚᱯᱤᱠ ᱟᱹᱜᱩ ᱠᱟᱛᱮ ᱤᱧ ᱥᱮᱴᱮᱨ ᱟᱠᱟᱱᱟ᱾ ᱟᱨ ᱚᱱᱟ ᱱᱟᱣᱟ ᱴᱚᱯᱤᱠ ᱫᱚ ᱦᱩᱭᱩᱜ ᱠᱟᱱᱟ ᱦᱟᱺᱰᱤ ᱵᱚᱰᱚᱡ ᱠᱚᱝᱠᱟ ᱠᱩᱠᱞᱤ᱾ ᱱᱚᱣᱟ ᱠᱚᱝᱠᱟ ᱠᱩᱠᱞᱤ ᱧᱮᱞ ᱠᱟᱛᱮ ᱡᱩᱫᱤ ᱠᱩᱥᱤ ᱯᱮ ᱵᱩᱡᱷᱟᱹᱣ ᱠᱷᱟᱱ, ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱪᱮᱫᱟᱜ ᱥᱮ ᱤᱧ ᱟᱯᱮ ᱠᱚ ᱨᱟᱹᱥᱠᱟᱹ ᱦᱚᱪᱚ ᱵᱟᱠᱷᱨᱟ ᱱᱟᱣᱟ ᱱᱟᱣᱟ ᱠᱟᱨᱴᱩᱱ ᱵᱷᱤᱰᱤᱭᱳᱧ ᱟᱹᱜᱩᱭᱮᱫᱼᱟ᱾ ᱚᱱᱠᱟ ᱜᱮ ᱟᱯᱮ ᱦᱚᱸ ᱤᱧ ᱨᱟᱹᱥᱠᱟᱹ ᱦᱚᱪᱚ ᱵᱟᱠᱷᱨᱟ ᱤᱧᱟᱹᱜ ᱪᱮᱱᱮᱞ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ᱾ ᱤᱱᱟᱹ ᱠᱷᱟᱱ ᱫᱚ ᱤᱧ ᱡᱟᱦᱟᱸ ᱛᱤᱱᱟᱹᱜ ᱜᱮ ᱱᱟᱣᱟ ᱱᱟᱣᱟ ᱵᱷᱤᱰᱤᱭᱳᱧ ᱟᱯᱞᱳᱰᱟ, ᱟᱯᱮ ᱴᱷᱮᱱ ᱢᱟᱲᱟᱝ ᱥᱮᱴᱮᱨᱚᱜᱼᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱮᱜᱚᱢ ᱟᱸᱡᱚᱢᱮᱜᱼᱟ? ᱢᱟᱥᱮ ᱢᱟᱥᱮ ᱞᱚᱜᱚᱱ ᱦᱟᱺᱰᱤ ᱵᱚᱰᱚᱡ ᱛᱟᱞᱟᱝ ᱢᱮ, ᱵᱤᱸᱰᱟᱹ ᱜᱚᱜ ᱤᱧ ᱥᱮᱱᱚᱜ ᱞᱟᱹᱜᱤᱫᱼᱟ᱾ ᱵᱤᱸᱰᱟᱹ ᱜᱚᱜ ᱫᱚ ᱥᱮᱱᱚᱜ ᱢᱮ, ᱵᱤᱸᱰᱟᱹ ᱜᱚᱜ ᱥᱟᱞᱟᱜ ᱦᱟᱺᱰᱤᱭᱟᱜ ᱥᱟᱹᱜᱟᱹᱭ ᱫᱚ ᱪᱮᱫ ᱢᱮᱱᱟᱜᱼᱟ? ᱪᱮᱫ ᱮᱢ ᱢᱮᱱ ᱠᱮᱜᱼᱟ? ᱵᱤᱸᱰᱟᱹ ᱜᱚᱜ ᱥᱟᱞᱟᱜ ᱦᱟᱺᱰᱤᱭᱟᱜ ᱪᱮᱫ ᱥᱟᱹᱜᱟᱹᱭ ᱢᱮᱱᱟᱜᱼᱟ? ᱵᱤᱸᱰᱟᱹ ᱜᱚᱜ ᱥᱟᱞᱟᱜ ᱫᱚ ᱦᱟᱺᱰᱤᱭᱟᱜ ᱫᱚ ᱫᱩᱞᱟᱹᱲᱤᱭᱟᱹ ᱠᱚᱣᱟᱜ ᱡᱟᱦᱟᱸ ᱞᱮᱠᱟ ᱥᱟᱹᱜᱟᱹᱭ ᱢᱮᱱᱟᱜᱼᱟ, ᱚᱱᱠᱟᱱ ᱥᱟᱹᱜᱟᱹᱭ ᱢᱮᱱᱟᱜᱼᱟ᱾ ᱭᱟ, ᱦᱟᱺᱰᱤ ᱡᱩᱫᱤ ᱵᱟᱢ ᱧᱩᱭᱟ, ᱵᱤᱸᱰᱟᱹ ᱪᱤᱠᱟᱹᱛᱮᱢ ᱜᱚᱜᱟ? ᱵᱤᱸᱰᱟᱹ ᱜᱚᱜ ᱨᱮ ᱫᱟᱲᱮ ᱚᱠᱟ ᱠᱷᱚᱱ ᱦᱤᱡᱩᱜᱼᱟ? ᱦᱟᱺᱰᱤᱢ ᱧᱩᱭᱟ, ᱛᱚᱵᱮ ᱛᱚ ᱛᱟᱜᱽᱲᱟ ᱧᱚᱜ ᱮᱢ ᱵᱩᱡᱷᱟᱹᱣᱟ᱾ ᱵᱟᱯ ᱨᱮ, ᱦᱟᱺᱰᱤ ᱧᱩ ᱯᱚᱨᱮ ᱜᱮ ᱛᱟᱜᱽᱲᱟ ᱫᱚᱢ ᱵᱩᱡᱷᱟᱹᱣᱟ? ᱛᱚᱵᱮ ᱫᱟᱠᱟ ᱫᱚ ᱪᱮᱫᱟᱜ ᱮᱢ ᱡᱚᱢ ᱠᱮᱜᱼᱟ? ᱮᱜᱳ, ᱱᱤᱱᱟᱹᱜ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ? ᱫᱟᱠᱟ ᱡᱚᱢ ᱞᱮᱠᱷᱟᱱ ᱫᱚ ᱞᱟᱡ ᱥᱩᱢᱩᱝ ᱵᱤᱜᱼᱟ, ᱢᱮᱱᱠᱷᱟᱱ ᱦᱟᱺᱰᱤ ᱧᱩ ᱞᱮᱠᱷᱟᱱ ᱫᱚ ᱫᱟᱲᱮ ᱦᱤᱡᱩᱜᱼᱟ, ᱫᱟᱲᱮ᱾ ᱟᱢ ᱩᱱᱟᱹᱜ ᱠᱟᱛᱷᱟ ᱵᱟᱹᱧ ᱵᱩᱡᱷᱟᱹᱣ ᱫᱟᱲᱮᱭᱟᱢᱟ ᱦᱟᱺᱰᱤ ᱵᱤᱥᱚᱭ ᱛᱮ᱾ ᱟᱢ ᱞᱚᱜᱚᱱ ᱵᱚᱰᱚᱡ ᱢᱮ ᱛᱚ ᱦᱟᱺᱰᱤ, ᱧᱩ ᱠᱟᱛᱮ ᱤᱧ ᱥᱮᱱᱚᱜᱼᱟ᱾ ᱵᱚᱰᱚᱡ ᱢᱟᱧ ᱵᱚᱰᱚᱡ ᱜᱮᱭᱟ, ᱟᱫᱚ ᱰᱤᱯᱪᱤ ᱨᱤᱧ ᱵᱚᱰᱚᱡᱟ ᱥᱮ ᱵᱟᱹᱞᱴᱤ ᱨᱤᱧ ᱵᱚᱰᱚᱡᱟ? ᱤᱭᱟ, ᱱᱤᱱᱟᱹᱜ ᱦᱚᱸ ᱵᱟᱢ ᱵᱟᱲᱟᱭᱟ ᱪᱮᱫ ᱨᱮᱢ ᱵᱚᱰᱚᱡᱟ? ᱮᱠᱞᱟᱧ ᱧᱩᱭ ᱞᱟᱹᱜᱤᱫᱼᱟ, ᱵᱟᱹᱞᱴᱤ ᱨᱮ ᱵᱚᱰᱚᱡ ᱢᱮ, ᱵᱟᱹᱞᱴᱤ ᱨᱮ᱾ ᱦᱳᱭ ᱛᱚᱵᱮ ᱵᱟᱹᱞᱴᱤ ᱨᱤᱧ ᱵᱚᱰᱚᱡᱮᱜᱼᱟ, ᱟᱫᱚ ᱛᱟᱞᱟ ᱵᱟᱹᱞᱴᱤᱧ ᱵᱚᱰᱚᱡᱟ ᱥᱮ ᱢᱤᱫ ᱵᱟᱹᱞᱴᱤ? ᱭᱟ, ᱱᱩᱭ ᱵᱩᱡᱷᱟᱹᱣ ᱵᱩᱡᱷᱟᱹᱣ ᱛᱮᱜᱮ ᱤᱧ ᱢᱟ ᱫᱤᱱ ᱢᱟ ᱯᱚᱞᱚᱢ ᱪᱟᱵᱟᱜ ᱛᱤᱧᱟ᱾ ᱛᱤᱱ ᱨᱮ ᱟᱫᱚ ᱦᱟᱺᱰᱤ ᱫᱚᱧ ᱧᱩᱭᱟ? ᱛᱤᱱᱟᱹᱜ ᱮᱢ ᱵᱚᱰᱚᱡᱟ, ᱪᱮᱫ ᱮᱢ ᱠᱩᱠᱞᱤ ᱠᱟᱱᱟ? 10 ᱵᱟᱹᱞᱴᱤ ᱜᱟᱱ ᱵᱚᱰᱚᱡ ᱢᱮ᱾ 10 ᱵᱟᱹᱞᱴᱤᱧ ᱵᱚᱰᱚᱡ ᱠᱷᱟᱱ ᱵᱟᱹᱞᱴᱤ ᱨᱮᱫᱚ ᱟᱫᱚ ᱪᱮᱫᱟᱜ ᱤᱧ ᱵᱚᱰᱚᱡᱟ? ᱢᱤᱫ ᱫᱷᱟᱣ ᱨᱮ ᱦᱟᱸᱰᱟ ᱨᱤᱧ ᱵᱚᱰᱚᱡᱟ᱾ ᱦᱟᱸᱰᱟ ᱨᱮᱢ ᱵᱚᱰᱚᱡ ᱠᱮᱫ ᱟᱨ ᱵᱟᱝ ᱰᱤᱯᱪᱤ ᱨᱮᱢ ᱵᱚᱰᱚᱡ ᱠᱮᱫ, ᱟᱢ ᱞᱚᱜᱚᱱ ᱦᱟᱺᱰᱤ ᱵᱚᱰᱚᱡ ᱢᱮ ᱛᱚ, ᱟᱹᱰᱤ ᱜᱟᱱ ᱧᱩ ᱥᱟᱱᱟᱧ ᱠᱟᱱᱟ᱾ ᱩᱱᱟᱹᱜ ᱜᱮ ᱡᱩᱫᱤ ᱦᱟᱺᱰᱤ ᱧᱩ ᱥᱟᱱᱟᱭᱮᱫ ᱢᱮᱭᱟ, ᱛᱚᱵᱮ ᱢᱮᱨᱟᱧ ᱚᱰᱚᱠ ᱟᱹᱜᱩᱣᱟᱢ ᱠᱟᱱᱟ, ᱵᱟᱹᱴᱤ ᱨᱮ ᱞᱮᱣᱦᱟ ᱠᱟᱛᱮ ᱧᱩ ᱦᱟᱛᱟᱲ ᱢᱮ᱾ ᱵᱟᱹᱴᱤ ᱨᱮ ᱢᱮᱨᱟ ᱞᱮᱣᱦᱟ ᱠᱟᱛᱮ ᱤᱧ ᱧᱩ ᱠᱮ ᱠᱷᱟᱱ, ᱟᱢ ᱫᱚ ᱦᱟᱺᱰᱤ ᱵᱚᱰᱚᱡ ᱫᱚ ᱪᱮᱫᱟᱜ ᱤᱧ ᱢᱮᱱ ᱠᱮᱢᱟ? ᱤᱧ ᱜᱮᱛᱚ ᱪᱟᱞᱟᱣ ᱠᱟᱛᱮ ᱢᱮᱨᱟ ᱛᱮᱫ ᱞᱮᱣᱦᱟ ᱠᱟᱛᱮ ᱤᱧ ᱧᱩ ᱠᱮᱭᱟ᱾ ᱵᱚᱦᱚᱜ ᱞᱚᱞᱚᱜ ᱠᱟᱱ ᱛᱤᱧᱟ, ᱦᱟᱱᱟ ᱱᱟᱣᱟ ᱠᱟᱛᱷᱟ ᱟᱞᱚᱢ ᱢᱤᱛᱟᱹᱧᱟ᱾ ᱵᱚᱦᱚᱜ ᱡᱩᱫᱤ ᱞᱚᱞᱚᱜ ᱠᱟᱱ ᱛᱟᱢᱟ, ᱛᱚᱵᱮ ᱫᱚ ᱟᱢᱟᱜ ᱵᱚᱦᱚᱜ ᱨᱮ ᱨᱮᱭᱟᱲ ᱫᱟᱜ ᱤᱧ ᱫᱩᱞᱟᱢᱟ, ᱤᱱᱟᱹ ᱠᱷᱟᱱ ᱜᱮ ᱵᱚᱦᱚᱜ ᱫᱚ ᱨᱮᱭᱟᱲᱚᱜᱼᱟ᱾ ᱳᱦᱳ, ᱴᱷᱤᱠᱟᱹ ᱩᱛᱟᱹᱨ ᱠᱮᱜ ᱤᱧ, ᱛᱮᱦᱮᱧ ᱫᱚ ᱦᱟᱺᱰᱤ ᱫᱚ ᱵᱟᱹᱧ ᱧᱩ ᱫᱟᱲᱮᱭᱟᱜᱼᱟ᱾ ᱪᱮᱫᱟᱜ ᱦᱟᱺᱰᱤ ᱫᱚ ᱵᱟᱢ ᱧᱩ ᱫᱟᱲᱮᱭᱟᱜᱼᱟ? ᱢᱚᱪᱟ ᱫᱚᱠᱚ ᱥᱤᱞᱟᱹᱭ ᱠᱟᱜ ᱛᱟᱢ ᱛᱮ? ᱤᱭᱟ, ᱢᱚᱪᱟ ᱠᱚᱫᱚ ᱵᱟᱠᱚ ᱥᱤᱞᱟᱹᱭ ᱠᱟᱜ ᱛᱤᱧᱟ᱾ ᱟᱢ ᱡᱟᱦᱟᱸ ᱞᱮᱠᱟᱢ ᱠᱩᱞᱤᱧ ᱠᱟᱱᱟ ᱥᱮ, ᱟᱢᱟᱜ ᱠᱩᱠᱞᱤ ᱨᱮᱱᱟᱜ ᱛᱮᱞᱟ ᱮᱢ ᱮᱢ ᱛᱮᱜᱮ ᱤᱧ ᱫᱚ ᱱᱚᱰᱮ ᱜᱤᱧ ᱦᱟᱲᱟᱢᱚᱜᱼᱟ᱾ ᱟᱢ ᱡᱩᱫᱤ ᱱᱚᱰᱮ ᱜᱮᱢ ᱦᱟᱲᱟᱢᱚᱜᱼᱟ, ᱤᱧ ᱫᱚ ᱠᱩᱲᱤ ᱜᱤᱧ ᱛᱟᱦᱮᱸ ᱠᱚᱜᱼᱟ ᱥᱮᱧ ᱵᱩᱰᱷᱤᱜᱼᱟ? ᱟᱢ ᱫᱚᱢ ᱵᱩᱰᱷᱤᱜᱼᱟ ᱥᱮᱢ ᱠᱩᱲᱤᱜᱼᱟ, ᱚᱱᱟ ᱫᱚ ᱢᱟᱨᱟᱝ ᱵᱩᱨᱩ ᱜᱮ ᱞᱟᱹᱭ ᱫᱟᱲᱮᱭᱟᱜᱼᱟᱭ᱾ ᱤᱭᱟ, ᱱᱩᱱᱟᱹᱜ ᱠᱟᱛᱷᱟ ᱫᱚ ᱪᱮᱫᱟᱜ ᱮᱢ ᱠᱩᱞᱤᱧ ᱠᱟᱱᱟ? ᱤᱧ ᱢᱟ ᱦᱟᱺᱰᱤ ᱜᱮᱛᱚ ᱵᱚᱰᱚᱡ ᱤᱧ ᱞᱟᱹᱭ ᱠᱟᱣᱟᱫ ᱢᱮᱭᱟ, ᱦᱟᱺᱰᱤ ᱧᱩ ᱠᱟᱛᱮᱫ ᱢᱤᱰᱟᱹ ᱜᱚᱜ ᱤᱧ ᱥᱮᱱᱚᱜᱼᱟ᱾ ᱤᱧ ᱫᱚ ᱦᱟᱺᱰᱤ ᱫᱚᱢ ᱤᱢᱟᱹᱧᱟ ᱥᱮ ᱵᱟᱝᱟ? ᱦᱟᱺᱰᱤ ᱵᱚᱰᱚᱡ ᱠᱟᱛᱮᱫ ᱵᱟᱹᱧ ᱮᱢᱟᱢᱟ ᱛᱤᱨᱤᱧ ᱢᱮᱱ ᱠᱮᱜᱼᱟ? ᱟᱫᱚ ᱪᱮᱫᱟᱜ ᱮᱢ ᱞᱚᱜᱚᱱᱚᱜ ᱠᱟᱱᱟ? ᱟᱫᱚ ᱛᱤᱥ, ᱜᱟᱯᱟᱢ ᱵᱚᱰᱚᱡᱟ ᱵᱟ? ᱜᱟᱯᱟ ᱫᱚ ᱪᱮᱫᱟᱜ? ᱢᱮᱭᱟᱝ ᱵᱚᱰᱚᱡ ᱞᱮᱠᱷᱟᱱ ᱵᱟᱝ ᱜᱟᱱᱚᱜ ᱛᱮ? ᱵᱟᱝᱟ, ᱦᱟᱺᱰᱤ ᱠᱚ ᱟᱞᱚᱢ ᱵᱚᱰᱚᱡᱟ, ᱠᱟᱞᱚᱢ ᱩᱛᱟᱹᱨ ᱵᱚᱰᱚᱡ ᱢᱮ, ᱤᱧ ᱦᱚᱸ ᱠᱟᱞᱚᱢ ᱩᱛᱟᱹᱨ ᱜᱮ ᱵᱤᱸᱰᱟᱹ ᱜᱚᱜ ᱤᱧ ᱥᱮᱱᱚᱜᱼᱟ᱾ ᱵᱤᱸᱰᱟᱹ ᱠᱚ ᱵᱟᱹᱫᱽ ᱨᱮ ᱤᱱᱠᱟᱹ ᱜᱮ ᱛᱟᱦᱮᱱᱚᱜ, ᱠᱟᱞᱚᱢ ᱩᱛᱟᱹᱨ ᱢᱤᱫ ᱫᱷᱟᱣ ᱨᱮ ᱜᱚᱜ ᱦᱩᱭᱩᱜᱼᱟ᱾ ᱠᱟᱞᱚᱢ ᱩᱛᱟᱹᱨ ᱡᱩᱫᱤ ᱵᱤᱸᱰᱟᱹ ᱜᱚᱜ ᱮᱢ ᱥᱮᱱᱚᱜᱼᱟ, ᱪᱮᱫᱟᱜ ᱟᱫᱚ ᱦᱟᱺᱰᱤ ᱫᱚᱢ ᱦᱟᱹᱨ ᱦᱚᱪᱚ ᱠᱤᱫᱤᱧᱟ? ᱠᱷᱟᱹᱞᱤ ᱠᱷᱟᱹᱞᱤ ᱛᱮ ᱠᱷᱟᱨᱟᱯ ᱜᱤᱰᱤᱜᱼᱟ᱾ ᱵᱟᱝᱟ, ᱛᱟᱦᱮᱱᱚᱜ, ᱠᱟᱞᱚᱢ ᱩᱛᱟᱹᱨ ᱛᱤᱱ ᱡᱚᱠᱷᱟᱜ ᱵᱤᱸᱰᱟᱹ ᱜᱚᱜ ᱮᱢ ᱥᱮᱱᱚᱜᱼᱟ, ᱩᱱ ᱡᱚᱠᱷᱟᱜ ᱱᱚᱣᱟ ᱦᱟᱺᱰᱤ ᱜᱤᱧ ᱵᱚᱰᱚᱡ ᱟᱢᱟ᱾ ᱠᱩᱰᱟᱹᱢ ᱥᱮᱫ ᱨᱤᱧ ᱫᱚᱦᱚ ᱦᱟᱛᱟᱲ ᱠᱟᱜᱼᱟ ᱦᱟᱸᱜ᱾ ᱟᱹᱰᱤ ᱡᱳᱨ ᱨᱟᱹᱜᱤᱧ ᱵᱩᱡᱷᱟᱹᱣᱮᱫᱼᱟ ᱟᱢᱟᱜ ᱠᱟᱛᱷᱟ ᱟᱸᱡᱚᱢ ᱛᱮ᱾ ᱠᱷᱟᱹᱞᱤ ᱦᱟᱺᱰᱤ ᱜᱮᱛᱚ ᱵᱚᱰᱚᱡ ᱤᱧ ᱢᱮᱛᱟᱜ ᱢᱮ ᱛᱟᱦᱮᱸᱜᱼᱟ, ᱟᱨ ᱪᱮᱫ ᱤᱧ ᱢᱮᱛᱟᱜ ᱢᱮ ᱛᱟᱦᱮᱸᱜᱼᱟ? ᱩᱱᱟᱹᱜ ᱠᱟᱛᱷᱟᱢ ᱠᱩᱞᱤᱧ ᱠᱟᱱᱟ, ᱵᱚᱦᱚᱜ ᱠᱚ ᱠᱷᱟᱨᱟᱯ ᱪᱟᱵᱟᱭᱮᱱ ᱛᱤᱧᱟ᱾ ᱟᱭᱩᱱᱟ, ᱵᱚᱦᱚᱜ ᱠᱷᱟᱨᱟᱯ ᱮᱱ ᱛᱟᱢᱟ? ᱪᱮᱫ ᱞᱟᱝ ᱪᱤᱠᱟᱹᱭᱟ ᱱᱤᱛᱚᱜ ᱫᱚ? ᱪᱚᱞᱚ, ᱪᱚᱞᱚ, ᱪᱚᱞᱚ ᱛᱚᱵᱮ ᱜᱮᱨᱮᱡᱽ ᱥᱮᱫ ᱞᱟᱝ ᱪᱟᱞᱟᱜᱼᱟ, ᱵᱚᱦᱚᱜ ᱞᱟᱝ ᱨᱤᱯᱮᱭᱟᱨᱤᱝ ᱟᱹᱜᱩᱭ ᱛᱟᱢᱟ᱾ ᱫᱷᱟᱹᱴ ᱥᱟᱲᱟ, ᱚᱠᱟ ᱵᱮᱲᱟ ᱨᱮ ᱱᱚᱝᱠᱟᱱ ᱠᱩᱲᱤ ᱫᱩᱧ ᱵᱟᱯᱞᱟ ᱞᱮᱱᱟ? ᱤᱭᱟ, ᱦᱟᱺᱰᱤ ᱴᱩᱠᱩᱡ ᱛᱟᱦᱮᱸ ᱛᱩᱞᱩᱡ ᱢᱮᱫ ᱢᱟᱲᱟᱝ ᱨᱮ ᱦᱟᱺᱰᱤ ᱵᱟᱹᱧ ᱧᱩ ᱫᱟᱲᱮᱭᱟᱜ ᱠᱟᱱᱟ᱾ ᱚᱠᱟ ᱵᱮᱲᱟ ᱨᱮᱢ ᱵᱟᱯᱞᱟ ᱞᱮᱱᱟᱢ ᱦᱤᱲᱤᱧ ᱠᱮᱫ ᱛᱮ? ᱟᱢ ᱜᱮ ᱫᱚᱞ ᱵᱟᱫᱚᱞ ᱨᱟᱹᱦᱤ ᱪᱟᱹᱣᱰᱟᱹᱞ ᱟᱛᱮ ᱮᱢ ᱟᱹᱜᱩ ᱞᱤᱫᱤᱧ ᱫᱚ, ᱩᱱ ᱞᱚᱜᱚᱱᱮᱢ ᱦᱤᱲᱤᱧ ᱜᱚᱫ ᱠᱮᱜᱼᱟ᱾ ᱤᱧ ᱢᱟ ᱵᱟᱹᱧ ᱦᱤᱲᱤᱧ ᱠᱟᱜᱼᱟ᱾ ᱪᱩᱯ, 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 ᱛᱷᱤᱨᱚᱜ ᱢᱮ, ᱛᱷᱤᱨᱚᱜ ᱢᱮ᱾ ᱟᱢᱟᱜ ᱠᱟᱛᱷᱟ ᱟᱸᱡᱚᱢ ᱛᱮ ᱟᱨ 2 ᱢᱤᱱᱤᱴ ᱠᱷᱟᱱ ᱜᱮ ᱤᱧ ᱫᱩᱧ ᱜᱚᱡ ᱱᱟᱯᱚᱲᱚᱜᱼᱟ᱾ ᱟᱨ ᱜᱚᱡ ᱮᱱ ᱯᱚᱨᱮ ᱢᱟᱹᱡᱷᱤ ᱦᱟᱲᱟᱢ ᱠᱚ ᱜᱚᱰᱮᱛ ᱠᱚ ᱠᱷᱚᱵᱚᱨ ᱟᱠᱚ ᱢᱮ, ᱵᱟᱲᱜᱮ ᱥᱮᱫ ᱨᱮᱠᱚ ᱨᱟᱯᱟᱜ ᱤᱧ ᱢᱟ᱾ ᱟᱫᱚ ᱟᱢᱮᱢ ᱜᱚᱡ ᱮᱱ ᱯᱚᱨᱮ ᱢᱚᱞᱚᱝ ᱨᱮᱱᱟᱜ ᱥᱤᱸᱫᱩᱨ ᱟᱨ ᱛᱤ ᱨᱮᱱᱟᱜ ᱢᱮᱲᱦᱮᱫ ᱥᱟᱠᱚᱢ ᱫᱩᱧ ᱚᱪᱚᱜ ᱜᱤᱰᱤᱭᱟ ᱥᱮ ᱚᱱᱠᱟ ᱜᱤᱧ ᱦᱚᱨᱚᱜ ᱦᱟᱛᱟᱲᱟ? ᱵᱚᱦᱚᱜ ᱠᱚ ᱟᱹᱪᱩᱨᱚᱜ ᱠᱟᱱ ᱛᱤᱧᱟ ᱟᱢᱟᱜ ᱠᱟᱛᱷᱟ ᱟᱸᱡᱚᱢ ᱛᱮ᱾ ᱤᱧ ᱫᱩᱧ ᱜᱩᱡᱩᱜ ᱠᱟᱱᱟ, ᱢᱟ ᱟᱢ ᱜᱮ ᱥᱩᱠ ᱨᱮ ᱛᱟᱦᱮᱸ ᱠᱚᱜ ᱢᱮ᱾ ᱮ ᱜᱚ, ᱟᱸᱡᱚᱢ ᱢᱮ, ᱟᱸᱡᱚᱢ ᱢᱮ᱾ ᱵᱟᱭ ᱟᱸᱡᱚᱢ ᱞᱮᱜᱼᱟᱭ, ᱵᱩᱞ ᱦᱚᱲ ᱞᱮᱠᱟ ᱱᱚᱰᱮ ᱜᱮᱭ ᱜᱩᱲᱫᱟᱹᱭᱮᱱᱟᱭ᱾ ᱱᱩᱭ ᱢᱟ ᱵᱤᱱ ᱧᱩ ᱛᱮᱜᱮ ᱱᱚᱝᱠᱟᱭ ᱵᱩᱞ ᱮᱱᱟᱭ, ᱡᱩᱫᱤ ᱧᱩ ᱠᱮ ᱠᱷᱟᱱᱮ ᱛᱤᱱᱟᱹᱜ ᱮ ᱵᱩᱞ ᱠᱚᱜᱼᱟᱭ᱾ ᱦᱟᱯᱮ, ᱱᱩᱭ ᱜᱩᱲᱫᱟᱹᱣ ᱟᱠᱟᱱ ᱚᱠᱛᱚ ᱨᱮᱜᱮ ᱡᱟᱦᱟᱸ ᱛᱤᱱᱟᱹᱜ ᱦᱟᱺᱰᱤ ᱦᱮᱱᱟᱜᱼᱟ, ᱚᱱᱟ ᱠᱚᱧ ᱟᱹᱠᱷᱨᱤᱧ ᱦᱟᱛᱟᱲ ᱞᱮᱜᱮ᱾